ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱛᱮ᱾ ᱟᱨ ᱩᱰᱩᱠ ᱠᱟᱱᱟᱞᱮ ᱦᱟᱸᱜ ᱛᱮᱦᱮᱧ ᱫᱚ ᱫᱟᱸᱥᱟᱭ ᱮᱱᱮᱡ᱾ ᱟᱹᱰᱤ ᱥᱟᱭ ᱥᱟᱭ ᱯᱨᱳᱜᱨᱟᱢ ᱞᱮ ᱧᱟᱢᱮᱜᱼᱟ᱾ ᱟᱨ ᱱᱚᱛᱮ ᱠᱚᱲᱟ ᱠᱚ ᱥᱚᱡᱽ ᱵᱟᱲᱟᱜ ᱠᱟᱱ ᱜᱮᱭᱟ᱾ ᱟᱨ ᱚᱲᱟᱜ ᱨᱮ ᱛᱮᱦᱮᱧ ᱫᱚ ᱚᱲᱟᱜ ᱨᱮᱜᱮ ᱥᱚᱡᱽ ᱠᱟᱛᱮ ᱞᱮ ᱪᱟᱞᱟᱜ ᱠᱟᱱᱟ᱾ ᱟᱨ ᱯᱨᱳᱜᱨᱟᱢ ᱫᱚ ᱛᱮᱦᱮᱧ ᱫᱚ ᱰᱤ ᱟᱨ ᱱᱚᱜᱚᱨ ᱨᱮ ᱦᱟᱸᱜ ᱦᱩᱭᱩᱜ ᱠᱟᱱᱟ, ᱟᱹᱛᱩ ᱟᱹᱛᱩ ᱯᱨᱳᱜᱨᱟᱢ᱾ ᱟᱨ ᱯᱨᱳᱜᱨᱟᱢ ᱫᱚ ᱵᱞᱚᱠ ᱛᱷᱨᱩ ᱠᱷᱚᱱᱟᱜ ᱦᱟᱸᱜ ᱠᱚ ᱞᱟᱹᱭ ᱟᱠᱟᱫ ᱞᱮᱭᱟ ᱡᱮ ᱟᱹᱛᱩ ᱟᱹᱛᱩ ᱦᱚᱲ ᱥᱚᱪᱮᱛᱚᱱ ᱠᱚᱯᱮ, ᱱᱚᱵᱤᱱ ᱥᱚᱨᱠᱟᱨᱟᱜ ᱡᱟᱦᱟᱸ ᱛᱤᱱᱟᱹᱜ ᱳᱰᱤᱥᱟ ᱥᱚᱨᱠᱟᱨᱟᱜ ᱛᱤᱱᱟᱹᱝ ᱡᱳᱡᱚᱱᱟᱭ ᱩᱰᱩᱠ ᱠᱟᱜᱼᱟ, ᱚᱱᱟ ᱠᱚ ᱥᱮᱨᱮᱧ ᱨᱟᱦᱟᱛᱮ, ᱫᱟᱸᱥᱟᱭ ᱨᱟᱦᱟᱛᱮ ᱞᱟᱹᱭ ᱩᱪᱷᱟᱹᱱ ᱠᱟᱛᱷᱟ᱾ ᱟᱨ ᱚᱱᱛᱮ ᱜᱮ ᱦᱟᱸᱜ ᱚᱱᱟ ᱯᱨᱳᱜᱨᱟᱢ ᱨᱮᱜᱮ ᱞᱮ ᱩᱰᱩᱠ ᱠᱟᱱᱟ᱾ ᱟᱨ ᱛᱤᱱᱟᱹᱜ ᱞᱮ ᱯᱨᱳᱜᱨᱟᱢ ᱫᱟᱲᱮᱭᱟᱜ ᱠᱟᱱᱟ, ᱛᱮᱦᱮᱧᱚᱜ ᱱᱟᱦᱟᱜ ᱰᱤ ᱟᱨ ᱱᱚᱜᱚᱨ ᱥᱮᱱ ᱛᱮᱦᱮᱧ ᱫᱚ ᱞᱮ ᱪᱟᱞᱟᱜ ᱠᱟᱱᱟ᱾ ᱟᱨ ᱵᱷᱤᱰᱤᱭᱳ ᱨᱮ ᱱᱚᱝᱠᱟ ᱠᱚᱱᱴᱤᱱᱤᱭᱩ ᱛᱟᱦᱮᱱ ᱛᱟᱵᱚᱱ ᱯᱮ᱾ A few moments later. ᱟᱪᱪᱷᱟ ᱜᱚᱢᱠᱮ, ᱱᱚᱣᱟ ᱥᱮᱨᱮᱧ ᱦᱩᱭᱩᱜ ᱠᱟᱱ ᱫᱚ, ᱱᱚᱣᱟ ᱫᱚ ᱚᱠᱟ ᱦᱤᱥᱟᱹᱵ ᱛᱮ ᱦᱩᱭᱩᱜ ᱠᱟᱱᱟ? ᱱᱚᱣᱟ ᱵᱤᱱ ᱥᱮᱨᱮᱧ ᱠᱮᱫ ᱫᱚ᱾ ᱦᱳᱭ, ᱱᱚᱣᱟ ᱵᱤᱱ ᱥᱮᱨᱮᱧ ᱠᱮᱫ ᱫᱚ, ᱚᱱᱟ ᱫᱚ ᱚᱠᱟ ᱦᱤᱥᱟᱹᱵ ᱛᱮᱵᱤᱱ ᱱᱚᱣᱟ ᱫᱚᱞᱤᱧ ᱥᱮᱨᱮᱧ ᱞᱮᱫᱼᱟ, ᱱᱚᱜᱼᱚᱭ ᱡᱮ ᱵᱤᱡᱩ ᱥᱣᱟᱥᱛᱷᱚ ᱠᱟᱨᱰ, ᱱᱚᱣᱟ ᱜᱮᱛᱚ ᱵᱤᱱ ᱟᱸᱡᱚᱢ ᱟᱠᱟᱫᱼᱟ? ᱚᱱᱟ ᱥᱣᱟᱥᱛᱷᱚ ᱠᱟᱨᱰ ᱫᱚ, ᱨᱮᱥᱚᱱ ᱠᱟᱨᱰ ᱠᱚᱫᱚ ᱞᱤᱧ ᱟᱸᱡᱚᱢ ᱟᱠᱟᱫᱼᱟ, ᱚᱱᱟ ᱥᱣᱟᱥᱛᱷᱚ ᱠᱟᱨᱰ ᱠᱚᱫᱚ ᱵᱟᱹᱞᱤᱧ ᱟᱸᱡᱚᱢ ᱟᱠᱟᱫᱼᱟ᱾ ᱛᱮᱞᱟ ᱠᱚᱛᱮ ᱞᱟᱹᱭ ᱠᱤᱱ ᱵᱤᱱ ᱢᱟᱥᱮ᱾ ᱢᱟᱥᱮ ᱞᱟᱹᱭ ᱟᱹᱞᱤᱧ ᱵᱤᱱ᱾ ᱡᱩᱫᱤ ᱵᱟᱝ ᱵᱤᱱ ᱵᱟᱲᱟᱭᱟ, ᱛᱚᱵᱮ ᱠᱷᱟᱴᱚ ᱢᱚᱪᱟ ᱛᱮᱞᱤᱧ ᱞᱟᱹᱭ ᱟᱸᱡᱚᱢ ᱟᱹᱵᱤᱱ ᱚᱸᱰᱮ ᱥᱩᱨ ᱧᱚᱜ ᱪᱟᱞᱟᱜ ᱵᱤᱱ, ᱚᱱᱟ ᱛᱚᱵᱮ ᱞᱤᱧ ᱞᱟᱹᱭ ᱟᱸᱡᱚᱢ ᱟᱹᱵᱤᱱ ᱠᱟᱱᱟ᱾ ᱦᱳᱭ, ᱞᱟᱹᱭ ᱟᱹᱞᱤᱧ ᱵᱤᱱ᱾ ᱵᱤᱡᱩ ᱥᱣᱟᱥᱛᱷᱚ ᱠᱟᱨᱰ ᱫᱚ ᱟᱵᱚ ᱨᱟᱡᱽᱡᱚ ᱥᱚᱨᱠᱟᱨ ᱱᱚᱵᱤᱱ ᱯᱚᱴᱱᱟᱭᱮᱠ ᱫᱟᱨᱟᱭ ᱛᱮ ᱱᱚᱣᱟ ᱫᱚᱭ ᱟᱵᱚ ᱫᱤᱥᱚᱢ ᱦᱚᱲ ᱠᱚᱣᱟᱜ ᱩᱯᱠᱟᱹᱨ ᱞᱟᱹᱜᱤᱫ ᱛᱮ ᱱᱚᱣᱟ ᱵᱤᱡᱩ ᱥᱣᱟᱥᱛᱷᱚ ᱠᱟᱨᱰ ᱫᱚᱭ ᱵᱮᱱᱟᱣ ᱟᱠᱟᱫᱼᱟ᱾ ᱟᱪᱪᱷᱟ, ᱟᱪᱪᱷᱟ᱾ ᱟᱨ ᱵᱟᱝ ᱱᱩᱠᱩ ᱨᱮᱸᱜᱮᱡ ᱚᱨᱮᱡ ᱦᱚᱲ ᱠᱚ ᱟᱵᱚ ᱱᱚᱣᱟ ᱵᱤᱡᱩ ᱥᱣᱟᱥᱛᱷᱚ ᱠᱟᱨᱰ ᱡᱩᱫᱤ ᱛᱟᱦᱮᱱ ᱛᱟᱵᱚᱱᱟ, ᱮᱱᱠᱷᱟᱱ ᱦᱚᱥᱯᱤᱴᱟᱞ ᱨᱮ ᱟᱹᱰᱤᱜᱟᱱ ᱢᱟᱨᱟᱝ ᱢᱟᱨᱟᱝ ᱨᱳᱜᱽ ᱟᱡᱟᱨ ᱨᱮᱭᱟᱜ ᱥᱩᱵᱤᱫᱷᱟ ᱥᱩᱡᱳᱜᱽ ᱵᱚ ᱧᱟᱢ ᱫᱟᱲᱮᱭᱟᱜᱼᱟ, ᱨᱟᱱ ᱢᱩᱨᱜᱟᱹᱱ ᱦᱟᱛᱟᱣ ᱨᱮᱭᱟᱜ, ᱱᱚᱣᱟ ᱠᱟᱨᱰ ᱤᱫᱤ ᱠᱟᱛᱮ᱾ ᱠᱟᱨᱰ ᱤᱫᱤ ᱠᱟᱛᱮ᱾ ᱦᱳᱭ᱾ ᱠᱚᱲᱟ ᱠᱚᱫᱚ 5 ᱞᱟᱠᱷ ᱴᱟᱠᱟ ᱨᱮᱱᱟᱜ ᱨᱟᱱ ᱢᱩᱨᱜᱟᱹᱱ ᱯᱷᱨᱤ ᱛᱮ ᱨᱟᱡᱽᱡᱚ ᱥᱚᱨᱠᱟᱨᱮ ᱵᱚᱦᱚᱱᱟ᱾ ᱟᱨ ᱠᱩᱲᱤ ᱠᱚ ᱞᱟᱹᱜᱤᱫ ᱛᱮᱫᱚ 10 ᱞᱟᱠᱷ ᱴᱟᱠᱟ ᱨᱟᱡᱽᱡᱚ ᱥᱚᱨᱠᱟᱨᱮ ᱵᱚᱦᱚᱱᱟ᱾ ᱡᱟᱦᱟᱸ ᱛᱤᱱ ᱢᱟᱨᱟᱝ ᱨᱳᱜᱽ ᱟᱡᱟᱨ ᱜᱮ ᱦᱩᱭ ᱟᱠᱟᱱ, ᱚᱱᱟ ᱫᱚ ᱩᱱᱟᱹᱝ ᱜᱟᱱ ᱴᱟᱠᱟ ᱨᱮᱭᱟᱜ ᱡᱟᱦᱟᱸ ᱛᱤᱱᱟᱹᱝ ᱴᱟᱠᱟ ᱵᱮᱵᱚᱥᱛᱷᱟ ᱢᱮᱱᱟᱜᱼᱟ, ᱩᱱᱟᱹᱝ ᱫᱷᱟᱹᱨᱤᱡ ᱫᱚ ᱡᱩᱫᱤ ᱵᱤᱡᱩ ᱥᱣᱟᱥᱛᱷᱚ ᱠᱟᱨᱰ ᱮᱢ ᱠᱚᱨᱟᱣ ᱠᱟᱜᱼᱟ, ᱮᱱᱠᱷᱟᱱ ᱚᱱᱟ ᱫᱚ ᱧᱟᱢ ᱫᱟᱲᱮᱭᱟᱜᱼᱟᱭ᱾ ᱚᱱᱟ ᱧᱟᱢ ᱫᱟᱲᱮᱭᱟᱜᱼᱟ, ᱚᱱᱟ ᱠᱟᱨᱰ ᱫᱟᱨᱟᱭ ᱛᱮᱜᱮ᱾ ᱦᱮᱸ ᱵᱟᱹᱵᱩ, ᱦᱳᱭ᱾ ᱱᱚᱣᱟ ᱢᱟ ᱵᱤᱱ ᱢᱮᱱ ᱠᱮᱜᱼᱟ, ᱠᱚᱲᱟ ᱦᱚᱯᱚᱱ ᱠᱚ 5 ᱞᱟᱠᱷ ᱟᱨ ᱠᱩᱲᱤ ᱦᱚᱯᱚᱱ ᱠᱚ ᱞᱟᱹᱜᱤᱫ 10 ᱞᱟᱠᱷ᱾ ᱢᱮᱱᱠᱷᱟᱱ ᱱᱚᱣᱟ ᱫᱚ ᱢᱤᱫ ᱫᱤᱱ ᱵᱟᱨᱥᱤᱧ ᱞᱟᱹᱜᱤᱫ ᱥᱮ ᱢᱤᱫ ᱥᱮᱨᱢᱟ ᱡᱟᱠ ᱞᱟᱹᱜᱤᱫ ᱛᱮᱦᱚᱸ? ᱱᱚᱣᱟ ᱫᱚ ᱵᱚᱨᱥᱚ ᱨᱮ ᱡᱟᱦᱟᱸ ᱛᱤᱱᱟᱹᱜ ᱜᱮ ᱨᱳᱜᱽ ᱟᱡᱟᱨ ᱢᱮᱱᱟᱜ ᱛᱟᱭᱟ ᱱᱟᱦᱟᱜ, ᱩᱱᱤ ᱢᱤᱫ ᱦᱚᱲ ᱡᱟᱦᱟᱸᱭ ᱜᱮ ᱦᱟᱸᱜ, ᱩᱱᱤᱭᱟᱜ ᱠᱚᱲᱟ ᱦᱚᱯᱚᱱ ᱞᱟᱹᱜᱤᱫ ᱫᱚ 5 ᱞᱟᱠᱷ ᱴᱟᱠᱟ ᱟᱨ ᱠᱩᱲᱤ ᱦᱚᱯᱚᱱ ᱞᱟᱹᱜᱤᱫ ᱫᱚ 10 ᱞᱟᱠᱷ ᱴᱟᱠᱟ᱾ ᱟᱪᱪᱷᱟ᱾ ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱵᱩᱡᱷᱟᱹᱣ ᱠᱮᱜᱼᱟᱹᱧ, ᱵᱩᱡᱷᱟᱹᱣ ᱱᱚᱜᱼᱚᱭ ᱱᱚᱝᱠᱟ ᱡᱟᱦᱟᱸᱭ ᱚᱲᱟᱜ ᱨᱮ ᱵᱤᱡᱩ ᱥᱟᱥᱛᱷᱚ ᱠᱟᱨᱰ ᱢᱟ ᱢᱮᱱ ᱞᱮᱠᱷᱟᱱ ᱜᱷᱚᱨᱮ ᱜᱷᱚᱨᱮ ᱜᱮ ᱢᱮᱱᱟᱜᱼᱟ᱾ ᱱᱤᱱ ᱢᱟᱨᱟᱝ ᱥᱟᱹᱜᱩᱣᱟᱹ ᱥᱟᱹᱜᱩᱣᱟᱹ᱾ ᱦᱳᱭ, ᱦᱳᱭ, ᱮᱴᱤᱮᱢ ᱞᱮᱠᱟᱱ ᱠᱟᱨᱰ᱾ ᱚᱱᱟ ᱛᱮᱜᱮ ᱵᱚᱞᱮ ᱱᱤᱛᱚᱜ ᱫᱚ ᱡᱟᱦᱟᱸ ᱛᱤᱱ ᱢᱟᱨᱟᱝ ᱟᱡᱟᱨ ᱵᱮᱢᱟᱨ ᱜᱮ ᱦᱩᱭᱮᱱ, ᱱᱩᱭ ᱨᱟᱡᱽ ᱥᱚᱨᱠᱟᱨ ᱜᱮ ᱚᱱᱟ ᱨᱮᱱᱟᱜ ᱡᱮᱛᱮ ᱡᱟᱦᱟᱸ ᱛᱤᱱ ᱢᱟᱨᱟᱝ ᱟᱡᱟᱨ ᱵᱮᱢᱟᱨ ᱜᱮ ᱚᱱᱟ ᱵᱤᱡᱩ ᱥᱟᱥᱛᱷᱚ ᱠᱟᱨᱰ ᱛᱮᱜᱮ ᱚᱱᱟ ᱥᱚᱨᱠᱟᱨ ᱦᱟᱥᱯᱟᱛᱟᱞ ᱦᱩᱭᱮᱱ, ᱵᱮᱥᱚᱨᱠᱟᱨ ᱦᱟᱥᱯᱟᱛᱟᱞ ᱦᱩᱭᱮᱱ, ᱦᱮᱸ, ᱦᱮᱸ, ᱦᱮᱸ᱾ ᱚᱱᱟ ᱛᱮᱜᱮ 5 ᱞᱟᱠᱷ, 10 ᱞᱟᱠᱷ ᱴᱟᱠᱟ ᱦᱟᱹᱨᱤᱡ ᱦᱚᱸ ᱨᱳᱜᱽ ᱟᱡᱟᱨ ᱨᱮᱭᱟᱜ ᱨᱟᱱ ᱢᱩᱨᱜᱟᱹᱱ ᱢᱟᱱᱟ ᱛᱮ ᱨᱟᱡᱽ ᱥᱚᱨᱠᱟᱨᱮ ᱡᱚᱜᱟᱣ ᱵᱟᱝ ᱚᱰᱚᱠ ᱦᱩᱭᱩᱜ ᱠᱟᱱᱟ᱾ ᱵᱟᱝᱟ, ᱵᱟᱝᱟ, ᱢᱚᱴᱷᱮ ᱢᱤᱫ ᱯᱩᱭᱥᱟᱹ ᱵᱟᱝ ᱟᱵᱚ ᱥᱟᱛᱮ ᱠᱚᱨᱮ ᱵᱚᱱ ᱨᱮᱵᱮᱫ ᱠᱟᱜᱼᱟ, ᱚᱱᱟ ᱯᱩᱭᱥᱟᱹ ᱦᱚᱸ ᱵᱟᱵᱚᱱ ᱚᱰᱚᱠᱟ᱾ ᱚᱦᱚᱸ, ᱢᱚᱴᱷᱮ, ᱢᱚᱴᱷᱮ᱾ ᱟᱪᱪᱷᱟ, ᱱᱚᱣᱟ ᱠᱚᱫᱚ ᱡᱚᱛᱚ ᱨᱟᱡᱽ ᱥᱚᱨᱠᱟᱨ ᱜᱮ ᱵᱷᱟᱹᱨᱭᱟᱹ ᱜᱚᱜ ᱪᱟᱵᱟ ᱟᱠᱟᱜᱼᱟ᱾ ᱟᱪᱪᱷᱟ, ᱟᱪᱪᱷᱟ, ᱚᱱᱟᱛᱮ ᱱᱚᱣᱟ ᱫᱚᱠᱚ ᱢᱮᱛᱟᱜ ᱠᱟᱱᱟ ᱵᱤᱡᱩ ᱥᱟᱥᱛᱷᱚ ᱠᱟᱨᱰ ᱫᱚ ᱢᱮᱱᱛᱮ ᱱᱟᱦᱟᱜ᱾ ᱟᱨᱚ ᱪᱮᱫ ᱠᱚᱵᱤᱱ ᱠᱷᱚᱵᱚᱨ ᱵᱤᱱ ᱟᱹᱜᱩ ᱟᱠᱟᱫ, ᱞᱟᱹᱭ ᱵᱤᱱ ᱥᱮ᱾ ᱟᱨᱦᱚᱸ ᱵᱤᱱ ᱟᱸᱡᱚᱢ ᱟᱠᱟᱫᱼᱟ? ᱦᱮᱸ᱾ ᱢᱚᱫᱷᱩ ᱵᱟᱹᱵᱩ ᱯᱮᱱᱥᱚᱱ, ᱢᱟ ᱱᱟᱦᱟᱜ ᱢᱚᱫᱷᱩ ᱵᱟᱹᱵᱩ ᱯᱮᱱᱥᱚᱱ ᱦᱚᱸ ᱢᱤᱫᱴᱟᱝ ᱠᱟᱛᱷᱟ ᱠᱚ ᱢᱮᱱᱮᱫ ᱛᱟᱦᱮᱸᱫ, ᱚᱱᱟ ᱪᱮᱫ ᱞᱮᱠᱟ? ᱟᱪᱪᱷᱟ, ᱢᱚᱫᱷᱩ ᱵᱟᱹᱵᱩ ᱯᱮᱱᱥᱚᱱ ᱢᱟ ᱵᱟᱹᱞᱤᱧ ᱵᱟᱰᱟᱭᱟ, ᱡᱟᱦᱳ ᱪᱟᱹᱠᱨᱤᱭᱟᱹ ᱠᱚ ᱧᱟᱢᱟ ᱯᱮᱱᱥᱚᱱ ᱫᱚᱞᱤᱧ ᱵᱟᱰᱟᱭᱟ᱾ ᱦᱳᱭ᱾ ᱠᱤᱱᱛᱩ ᱢᱚᱫᱷᱩ ᱵᱟᱹᱵᱩᱣᱟᱜ ᱯᱮᱱᱥᱚᱱ ᱫᱚ ᱪᱮᱫ ᱠᱟᱱᱟ, ᱚᱱᱟ ᱵᱟᱹᱞᱤᱧ ᱵᱟᱰᱟᱭᱟ᱾ ᱢᱚᱫᱷᱩ ᱵᱟᱹᱵᱩᱣᱟᱜ ᱯᱮᱱᱥᱚᱱ ᱫᱚ ᱟᱸᱡᱚᱢ ᱵᱤᱱ, ᱛᱚᱵᱮ ᱢᱚᱫᱷᱩ ᱵᱟᱹᱵᱩ ᱯᱮᱱᱥᱚᱱ ᱡᱳᱡᱚᱱᱟ ᱫᱚ ᱦᱤᱡᱩᱜ ᱠᱟᱱᱟ᱾ ᱦᱮᱸ᱾ ᱟᱵᱚ ᱱᱚᱣᱟ ᱞᱳᱠᱟᱞ ᱨᱮ ᱟᱨ ᱵᱟᱝ ᱟᱹᱛᱩ ᱴᱚᱞᱟ ᱠᱚᱨᱮ ᱫᱚ ᱵᱷᱟᱛᱟ ᱢᱮᱱᱛᱮ ᱵᱚ ᱵᱟᱰᱟᱭᱟ᱾ ᱦᱮᱸ, ᱦᱮᱸ᱾ ᱢᱚᱫᱷᱩ ᱵᱟᱹᱵᱩ ᱯᱮᱱᱥᱚᱱ ᱡᱳᱡᱚᱱᱟ ᱜᱮ ᱵᱷᱟᱛᱟ᱾ ᱟᱪᱪᱷᱟ, ᱚᱱᱟ ᱜᱮ ᱵᱷᱟᱛᱟ ᱢᱮᱱᱛᱮ ᱦᱚᱸ ᱵᱚ ᱢᱮᱛᱟᱜ ᱠᱟᱱᱟ᱾ ᱦᱳᱭ᱾ ᱚᱱᱟ ᱜᱮᱠᱚ ᱧᱩᱛᱩᱢ ᱠᱟᱜᱼᱟ ᱵᱟᱝᱟ ᱢᱚᱫᱷᱩ ᱵᱟᱹᱵᱩ ᱯᱮᱱᱥᱚᱱ ᱡᱳᱡᱚᱱᱟ᱾ ᱦᱮᱸ᱾ ᱛᱚᱵᱮ ᱱᱚᱣᱟ ᱢᱚᱫᱷᱩ ᱵᱟᱹᱵᱩ ᱯᱮᱱᱥᱚᱱ ᱡᱳᱡᱚᱱᱟ ᱵᱷᱟᱛᱟ ᱡᱟᱦᱟᱸ ᱵᱚᱱ ᱢᱮᱛᱟᱜᱟᱜ ᱠᱟᱱᱟ, ᱦᱮᱸ᱾ ᱚᱱᱟ ᱫᱚ ᱯᱮ ᱞᱮᱠᱟᱱ ᱦᱚᱲ ᱠᱚ ᱧᱟᱢ ᱫᱟᱲᱮᱭᱟᱜᱼᱟ᱾ ᱦᱳᱭ, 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 ᱦᱳᱭ᱾ ᱯᱮ ᱞᱮᱠᱟᱱ ᱦᱚᱲ ᱢᱟᱱᱮ ᱫᱚ ᱯᱮ ᱞᱮᱵᱩᱞ ᱨᱮᱱ ᱦᱚᱲ ᱠᱚ ᱧᱟᱢ ᱫᱟᱲᱮᱭᱟᱜᱼᱟ᱾ ᱦᱳᱭ᱾ ᱯᱮ ᱞᱮᱵᱩᱞ ᱨᱮᱱ, ᱦᱳᱭ, ᱯᱮ ᱛᱷᱚᱠ ᱨᱮᱱ᱾ ᱮᱠ ᱨᱮ ᱦᱩᱭᱩᱜ ᱠᱟᱱᱟ, ᱮᱠ ᱨᱮ ᱦᱩᱭᱩᱜ ᱠᱟᱱᱟ ᱡᱟᱦᱟᱸᱭ ᱦᱟᱲᱟᱢ ᱟᱨ ᱵᱟᱝ ᱵᱩᱰᱷᱤ 60 ᱵᱚᱨᱥᱚᱭ ᱞᱮᱵᱮᱫ ᱯᱩᱨᱟᱹᱣ ᱞᱮᱠᱷᱟᱱ ᱩᱱᱤ ᱫᱚ ᱵᱟᱫᱽᱫᱷᱚᱛᱟ ᱵᱷᱚᱛᱟᱭ ᱧᱟᱢᱟ᱾ ᱚ ᱦᱚ ᱦᱚ᱾ ᱛᱚᱵᱮ ᱫᱚ ᱚᱱᱟ ᱠᱷᱟᱹᱛᱤᱨ ᱨᱟᱯᱮ ᱵᱩᱲᱦᱤ ᱫᱚ ᱫᱤᱱ ᱜᱮ ᱪᱟᱞᱟᱜ ᱧᱮᱞᱮᱭᱟ, ᱢᱟᱥ ᱠᱚ ᱢᱟᱥ ᱤᱧ ᱧᱮᱞᱮᱭᱟ ᱪᱟᱞᱟᱜ᱾ ᱦᱳᱭ, ᱦᱳᱭ, ᱴᱷᱤᱠ ᱵᱤᱱ ᱵᱟᱲᱟᱭᱟ᱾ ᱡᱟᱦᱟᱸᱭ ᱦᱟᱲᱟᱢ ᱠᱤᱝᱵᱟ ᱵᱩᱰᱷᱤ, ᱦᱳᱭ, ᱡᱟᱦᱟᱸᱭ ᱦᱟᱲᱟᱢ ᱠᱤᱝᱵᱟ ᱵᱩᱰᱷᱤ ᱟᱡ 60 ᱵᱚᱨᱥᱚᱭ ᱞᱮᱵᱮᱫ ᱯᱩᱨᱟᱹᱣ ᱞᱮᱠᱷᱟᱱ ᱩᱱᱤ ᱫᱚ ᱯᱚᱧᱪᱟᱭᱮᱛ ᱚᱯᱷᱤᱥ ᱨᱮ 15 ᱛᱟᱹᱨᱤᱠᱷ ᱠᱮ 15 ᱛᱟᱹᱨᱤᱠᱷ ᱩᱱᱤ ᱫᱚ ᱵᱟᱫᱽᱫᱷᱚ ᱵᱷᱚᱛᱟᱭ᱾ ᱟᱪᱪᱷᱟ, ᱟᱪᱪᱷᱟ, ᱦᱳᱭ, ᱚᱱᱟ ᱵᱟᱫᱽᱫᱷᱚ ᱵᱷᱚᱛᱟ ᱜᱮ ᱱᱟᱦᱟᱜ, ᱚᱱᱟ ᱫᱚ ᱯᱟᱞᱮ ᱦᱟᱲᱟᱢ ᱵᱩᱰᱷᱤ ᱵᱷᱚᱛᱟ᱾ ᱦᱟᱲᱟᱢ ᱵᱩᱰᱷᱤ ᱵᱷᱚᱛᱟ, ᱦᱳᱭ, ᱦᱟᱲᱟᱢ ᱵᱩᱰᱷᱤ ᱵᱷᱚᱛᱟ, ᱦᱳᱭ, ᱦᱳᱭ, ᱦᱳᱭ᱾ ᱟᱵᱚ ᱡᱟᱦᱟᱸ ᱡᱮᱢᱚᱱ ᱯᱚᱧᱪᱟᱭᱮᱛ ᱨᱮ ᱪᱟᱞᱟᱣ ᱠᱟᱛᱮ ᱵᱚ ᱡᱳᱜᱟᱡᱳᱜᱽ ᱞᱮᱠᱷᱟᱱ ᱱᱚᱣᱟ ᱨᱮᱭᱟᱜ ᱥᱩᱵᱤᱫᱷᱟ ᱥᱩᱡᱳᱜᱽ ᱫᱚᱵᱚ ᱧᱟᱢ ᱫᱟᱲᱮᱭᱟᱜᱼᱟ᱾ ᱟᱪᱪᱷᱟ, ᱟᱪᱪᱷᱟ᱾ ᱱᱚᱣᱟ ᱦᱚᱸᱢ ᱴᱷᱤᱠᱟᱹᱭᱟ, ᱡᱚᱛᱚ ᱦᱚᱲ ᱵᱟᱞᱟᱝ ᱵᱷᱮᱡᱟ ᱠᱚᱣᱟ᱾ ᱦᱳᱭ, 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 ᱦᱳᱭ᱾ ᱡᱟᱦᱟᱸᱭ 60 ᱵᱚᱪᱷᱚᱨ ᱥᱮᱴ ᱞᱮᱵᱮᱫ ᱟᱫᱷᱟᱨ ᱠᱟᱨᱰ ᱨᱮ ᱞᱮᱵᱩ ᱞᱮᱵᱮᱫ ᱛᱤᱭᱳᱜ ᱠᱮᱭᱟ᱾ ᱦᱳᱭ, ᱦᱳᱭ, ᱦᱳᱭ᱾ ᱩᱱᱤ ᱦᱟᱲᱟᱢ ᱵᱩᱲᱦᱤ ᱫᱚᱭ ᱞᱮᱠᱷᱟ, ᱵᱟᱠᱷᱟᱱ ᱢᱮᱱ ᱢᱮ ᱱᱟᱦᱟᱜ, ᱦᱟᱹᱱᱤ ᱫᱚ ᱦᱟᱱᱟ ᱵᱩᱨᱩ ᱨᱮᱱᱟᱜ ᱴᱷᱮᱸᱜᱟᱭ ᱥᱟᱵ ᱜᱚᱫ ᱠᱮᱭᱟ ᱢᱮᱱᱛᱮ ᱵᱷᱚᱛᱟᱭ ᱟᱛᱟᱝ᱾ ᱚᱱᱠᱟ ᱢᱟ ᱵᱟᱝ ᱜᱟᱱᱚᱜᱼᱟ᱾ ᱵᱟᱝᱟ, ᱵᱟᱝᱟ, ᱵᱟᱝᱟ᱾ ᱟᱨ ᱢᱤᱫᱴᱟᱝ ᱫᱚ ᱦᱩᱭᱩᱜ ᱠᱟᱱᱟ, ᱪᱮᱫ ᱠᱚ ᱞᱟᱹᱭ ᱟᱞᱟᱝ ᱠᱟᱱᱟ? ᱟᱨ ᱢᱤᱫᱴᱟᱝ ᱫᱚ ᱦᱩᱭᱩᱜ ᱠᱟᱱᱟ, ᱡᱟᱦᱟᱸᱭ ᱠᱩᱲᱤ ᱦᱚᱯᱚᱱ ᱨᱟᱺᱰᱤᱜᱼᱟᱭ, ᱨᱟᱺᱰᱤᱭᱮᱱ ᱠᱷᱟᱱᱮ, ᱩᱱᱤ ᱫᱚ ᱵᱤᱫᱷᱚᱵᱟ ᱵᱷᱚᱛᱟᱭ ᱧᱟᱢᱟ᱾ ᱚᱱᱟ ᱫᱚ ᱵᱤᱫᱷᱚᱵᱟ ᱵᱷᱚᱛᱟ, ᱵᱟᱝᱟ, ᱵᱤᱫᱷᱚᱵᱟ ᱵᱷᱚᱛᱟ᱾ ᱚᱱᱟ ᱫᱚ ᱫᱤᱠᱩ ᱛᱮ ᱞᱟᱹᱭᱟ ᱵᱤᱫᱷᱚᱵᱟ ᱵᱷᱚᱛᱟ᱾ ᱵᱤᱫᱷᱚᱵᱟ ᱵᱷᱚᱛᱟ, ᱢᱟᱱᱮ ᱨᱟᱺᱰᱤ ᱵᱷᱚᱛᱟ᱾ ᱨᱟᱺᱰᱤ ᱵᱷᱚᱛᱟ᱾ ᱨᱟᱺᱰᱤ ᱵᱷᱚᱛᱟ᱾ ᱦᱳᱭ, ᱦᱳᱭ᱾ ᱨᱟᱺᱰᱤ ᱵᱷᱚᱛᱟ ᱜᱮᱠᱚ ᱢᱮᱛᱟᱜᱟᱜ ᱠᱟᱱᱟ᱾ ᱵᱤᱫᱷᱚᱵᱟ ᱵᱷᱚᱛᱟ᱾ ᱩᱱᱤ ᱦᱚᱸ ᱚᱱᱟ ᱯᱚᱧᱪᱟᱭᱮᱛ ᱚᱯᱷᱤᱥ ᱨᱮ ᱥᱚᱨᱯᱚᱧᱪ, PS ᱠᱚ ᱥᱟᱞᱟᱜ ᱡᱳᱜᱟᱡᱳᱜᱽ ᱞᱮᱠᱷᱟᱱ ᱚᱱᱟ ᱫᱚᱭ ᱧᱟᱢ ᱫᱟᱲᱮᱭᱟᱜᱼᱟ᱾ ᱱᱚᱣᱟ ᱫᱚ ᱨᱟᱡᱽᱡᱚ ᱥᱚᱨᱠᱟᱨ᱾ ᱱᱚᱣᱟ ᱦᱚᱸ ᱩᱱᱤ ᱟᱵᱚ ᱨᱟᱡᱽᱡᱚ ᱨᱤᱱᱤᱡ ᱥᱚᱨᱠᱟᱨ ᱜᱮ ᱮᱢᱟᱭ ᱠᱟᱱᱟ᱾ ᱨᱟᱡᱽᱜᱟᱲ ᱠᱷᱚᱱ ᱜᱮ ᱱᱚᱣᱟ ᱴᱟᱠᱟ ᱠᱚᱫᱚ ᱦᱤᱡᱩᱜ ᱠᱟᱱᱟ᱾ ᱦᱳᱭ, ᱦᱳᱭ᱾ ᱢᱟᱱᱮ ᱚᱸᱰᱮ ᱩᱭᱦᱟᱹᱨ ᱢᱮ, ᱟᱵᱚᱭᱤᱡ ᱨᱟᱡᱽ ᱥᱚᱨᱠᱟᱨ ᱛᱤᱱᱟᱹᱝ ᱥᱩᱵᱤᱫᱷᱟ ᱟᱵᱚᱱ ᱠᱟᱱᱟ ᱵᱟᱥᱮ᱾ ᱦᱮᱸ᱾ ᱟᱯᱱᱟᱨᱟᱜ ᱵᱤᱨ ᱯᱷᱟᱹᱞᱩᱜ ᱛᱟᱦᱮᱸ ᱠᱟᱱᱟ, ᱵᱟᱢ ᱵᱟᱲᱟᱭ ᱫᱟᱲᱮᱭᱟᱜ ᱠᱟᱱᱟ᱾ ᱵᱟᱢ ᱵᱟᱲᱟᱭ ᱡᱚᱝᱟ᱾ ᱚᱱᱠᱟᱜᱮ ᱚᱱᱟ ᱥᱟᱞᱟᱜ ᱨᱮ ᱟᱨ ᱢᱤᱫᱴᱮᱡ ᱞᱤᱧ ᱞᱟᱹᱭ ᱟᱨ ᱢᱤᱫᱴᱮᱱ ᱪᱮᱫ ᱞᱮᱠᱟᱱᱟᱜ ᱠᱟᱱᱟ? ᱛᱚᱵᱮ ᱚᱱᱮ ᱞᱤᱧ ᱞᱟᱹᱭ ᱞᱮᱫ, ᱯᱮ ᱯᱨᱚᱠᱟᱨ ᱦᱚᱲᱮ ᱮᱢᱟ ᱵᱚᱱ ᱠᱟᱱᱟ᱾ ᱟᱨ ᱢᱤᱫ ᱯᱨᱚᱠᱟᱨ ᱦᱚᱲ ᱫᱚᱵᱚ ᱦᱩᱭᱩᱜ ᱠᱟᱱᱟ ᱡᱟᱦᱟᱸᱭ ᱱᱚᱜᱼᱚᱭ ᱡᱟᱱᱟᱢ ᱛᱟᱨᱟ ᱠᱷᱚᱱ ᱵᱤᱠᱚᱞᱟᱝᱜᱚ ᱟᱨ ᱵᱟᱝ ᱞᱮᱰᱷᱟ ᱪᱷᱚᱴᱟ ᱵᱚ ᱢᱮᱛᱟ ᱠᱚ ᱠᱟᱱᱟ᱾ ᱦᱚᱸ, ᱩᱱᱠᱩ ᱠᱟᱬᱟ ᱠᱩᱡᱟᱹ ᱠᱚ᱾ ᱦᱳᱭ, ᱦᱳᱭ᱾ ᱩᱱᱠᱩ ᱠᱚ ᱞᱟᱹᱜᱤᱫ ᱛᱮᱦᱚᱸ ᱵᱷᱟᱛᱟ ᱢᱮᱱᱟᱜ ᱟᱠᱟᱫᱼᱟ᱾ ᱟᱪᱪᱷᱟ, ᱩᱱᱠᱩ ᱫᱚ ᱛᱤᱱᱟᱹᱜ ᱠᱟᱛᱮ ᱠᱚ ᱧᱟᱢᱟ ᱜᱚᱝᱠᱮ? ᱩᱱᱠᱩ ᱦᱚᱸ ᱦᱚᱲ ᱤᱫᱤᱭᱟᱛᱮ ᱟᱵᱚ ᱵᱞᱚᱠ ᱨᱮ ᱢᱤᱢᱤᱫ ᱡᱮᱠᱷᱟ ᱦᱩᱭᱩᱜᱼᱟ, ᱵᱚᱨᱥᱚ ᱠᱚ ᱵᱚᱨᱥᱚ ᱢᱤᱢᱤᱫ ᱡᱮᱠᱷᱟ ᱦᱩᱭᱩᱜᱼᱟ᱾ ᱚᱸᱰᱮ ᱪᱟᱞᱟᱣ ᱠᱟᱛᱮ ᱚᱠᱟ ᱞᱮᱠᱟᱱ, ᱚᱠᱟ ᱞᱮᱵᱮᱞ, ᱛᱤᱱᱟᱹᱝ ᱡᱳᱨ ᱛᱮ, ᱛᱤᱱᱟᱹᱝ ᱯᱟᱨᱥᱮᱱᱴ ᱛᱮ ᱟᱡᱟᱜ ᱛᱤ ᱡᱟᱸᱜᱟ ᱵᱟᱭ ᱠᱟᱹᱢᱤᱭᱮᱫᱼᱟ, ᱚᱸᱰᱮ ᱪᱟᱞᱟᱣ ᱠᱟᱛᱮ ᱰᱟᱠᱛᱚᱨ ᱠᱚ ᱯᱚᱨᱤᱠᱠᱷᱟᱭᱮᱭᱟ, ᱛᱟᱨᱯᱚᱨᱮ ᱟᱡ ᱚᱱᱟ ᱨᱮ ᱢᱤᱫᱴᱮᱱ ᱠᱚ ᱮᱢᱟᱭᱟ᱾ ᱥᱟᱨᱴᱤᱯᱷᱤᱠᱮᱴ, ᱢᱟᱱᱮ ᱥᱤᱫ ᱥᱟᱠᱟᱢ ᱱᱟᱦᱟᱜ᱾ ᱥᱤᱫ ᱥᱟᱠᱟᱢ ᱢᱟᱱᱮ ᱟᱢ ᱫᱚ ᱢᱤᱫᱴᱟᱝ ᱠᱟᱬᱟ ᱠᱩᱡᱟᱹ ᱜᱮᱭᱟᱢ, ᱵᱟᱝᱠᱷᱟᱱ ᱞᱮᱰᱷᱟ ᱪᱷᱚᱴᱟ ᱜᱮᱭᱟᱢ ᱢᱮᱱᱛᱮ ᱠᱚ ᱞᱮᱠᱷᱟᱭᱮᱭᱟ᱾ ᱞᱮᱸᱜᱟ ᱛᱤ ᱜᱟᱱᱚᱜ ᱠᱟᱱ ᱛᱟᱢᱟ, ᱡᱚᱡᱚᱢ ᱛᱤ ᱵᱟᱝ ᱜᱟᱱᱚᱜ ᱠᱟᱱ ᱛᱟᱢᱟ᱾ ᱛᱚᱵᱮ ᱚᱱᱟ ᱦᱤᱥᱟᱹᱵ ᱛᱮ ᱟᱢ ᱫᱚ ᱚᱱᱠᱟ ᱤᱱᱟᱹᱝ ᱴᱟᱠᱟ ᱠᱚ ᱮᱢᱟᱢᱟ᱾ ᱦᱳᱭ, ᱛᱚᱵᱮ ᱚᱸᱰᱮ ᱠᱷᱮᱯᱟ ᱦᱟᱲᱟᱢ, ᱠᱷᱮᱯᱟ ᱦᱟᱲᱟᱢ ᱦᱚᱯᱚᱱ, ᱩᱱᱤ ᱯᱮᱭᱟ ᱪᱟᱠᱟ ᱥᱟᱭᱠᱮᱞ ᱚᱸᱰᱮ ᱵᱞᱚᱠ ᱠᱷᱚᱱ ᱜᱮ ᱦᱚᱸ, ᱦᱚᱸ, ᱱᱚᱣᱟ ᱦᱚᱸ ᱨᱟᱡᱽ ᱥᱚᱨᱠᱟᱨᱟᱜ ᱨᱟᱡᱽ ᱥᱚᱨᱠᱟᱨᱟᱜ ᱜᱮ ᱚᱱᱟ ᱦᱚᱸ᱾ ᱦᱳᱭ᱾ ᱚᱱᱮ ᱚᱱᱠᱟᱱ ᱠᱚᱫᱚ ᱚᱱᱠᱟᱱ ᱥᱩᱵᱤᱫᱷᱟ ᱦᱚᱸᱠᱚ ᱧᱟᱢᱟ᱾ ᱦᱳᱭ, ᱦᱳᱭ᱾ ᱟᱨ ᱟᱹᱞᱤᱧ ᱫᱚᱞᱤᱧ ᱢᱮᱱᱮᱫᱼᱟ, ᱠᱚ ᱠᱤᱨᱤᱧ ᱟᱠᱟᱫ ᱠᱚ ᱴᱷᱮᱱ ᱦᱚᱸ ᱡᱩᱫᱤ ᱱᱚᱝᱠᱟ ᱚᱱᱟ ᱦᱚᱸ ᱯᱷᱨᱤ ᱛᱮᱜᱮ ᱧᱟᱢᱚᱜᱼᱟ᱾ ᱮᱱᱠᱷᱟᱱ 15 ᱛᱟᱹᱨᱤᱠᱷ ᱠᱮ 15 ᱛᱟᱹᱨᱤᱠᱷ ᱚᱱᱟ ᱫᱚ ᱢᱤᱫᱴᱮᱱ ᱞᱮᱰᱷᱟ ᱪᱷᱚᱴᱟ ᱢᱮᱱᱫᱚ ᱵᱤᱠᱚᱞᱟᱝᱜᱚ ᱵᱷᱚᱛᱟ ᱦᱚᱸ ᱨᱟᱡᱽ ᱥᱚᱨᱠᱟᱨ ᱜᱮ ᱮᱢᱟ ᱦᱟᱢᱟ ᱟᱨ ᱧᱟᱢ ᱩᱛᱟᱹᱨᱟ᱾ ᱟᱪᱪᱷᱟ, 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 ᱱᱤᱛ ᱛᱟᱱᱟ ᱞᱤᱧ ᱵᱩᱡᱷᱟᱹᱣ ᱚᱱᱟ ᱫᱚ ᱱᱟᱦᱟᱜ ᱠᱷᱟᱹᱞᱤ 500 ᱴᱟᱠᱟ ᱥᱩᱢᱩᱝ ᱫᱚ ᱵᱟᱝ, ᱚᱠᱚᱭ ᱠᱚᱢ ᱧᱚᱜ ᱩᱱᱤ ᱫᱚ 500 ᱴᱟᱠᱟ, ᱚᱠᱚᱭ ᱠᱚᱢ ᱧᱚᱜ ᱛᱤ ᱥᱮ ᱡᱟᱸᱜᱟ ᱥᱩᱢᱩᱝ ᱤᱭᱟᱹ ᱟᱠᱟᱱ ᱛᱟᱭᱟ, ᱡᱮᱢᱚᱱ ᱦᱟᱸᱜ ᱟᱜᱷᱟᱛ ᱟᱠᱟᱱ ᱛᱟᱭᱟ ᱥᱮ ᱚᱪᱚᱲ ᱟᱠᱟᱱ ᱛᱟᱭᱟ, ᱩᱱᱤ ᱫᱚ 500᱾ ᱚᱱᱠᱟ ᱜᱮ ᱢᱮᱱᱟᱜ ᱤᱫᱤ ᱵᱚᱱᱟ ᱟᱵᱚᱣᱟᱜ ᱛᱤ ᱡᱟᱸᱜᱟ ᱦᱚᱲᱢᱚ ᱨᱮᱭᱟᱜ ᱯᱟᱨᱴᱥ ᱠᱚ ᱡᱟᱦᱟᱸ ᱛᱤᱱᱟᱹᱝ ᱚᱸᱰᱮ ᱰᱟᱠᱛᱚᱨ ᱢᱟᱭᱱᱟ ᱥᱮ ᱯᱚᱨᱤᱠᱠᱷᱟ ᱤᱫᱤ ᱠᱟᱛᱮ ᱦᱟᱸᱜ ᱚᱸᱰᱮ ᱛᱤᱱᱟᱹᱝ ᱯᱟᱨᱥᱮᱱᱴᱮᱡᱽ ᱠᱷᱟᱱ ᱛᱤᱱᱟᱹᱝ ᱟᱵᱚ ᱢᱮᱱᱟᱜ ᱟᱠᱟᱜᱼᱟ᱾ ᱟᱨ 60 ᱠᱷᱚᱡᱟᱜ 70% ᱠᱚ ᱩᱱᱠᱩ ᱫᱚ 700 ᱴᱟᱠᱟ᱾ ᱟᱨ ᱚᱱᱟ ᱠᱷᱚᱡᱟᱜ ᱡᱟᱹᱥᱛᱤ ᱠᱚ ᱫᱚ 900 ᱴᱟᱠᱟ ᱠᱚ ᱧᱟᱢᱟ ᱢᱮᱱᱛᱮ ᱨᱟᱡᱽᱡᱚ ᱥᱚᱨᱠᱟᱨ ᱯᱟᱦᱴᱟ ᱥᱮᱫ ᱠᱷᱚᱱᱟᱜ ᱡᱮ ᱜᱷᱳᱥᱚᱱᱟ ᱟᱠᱟᱫᱼᱟ᱾ ᱟᱪᱪᱷᱟ, ᱟᱸᱡᱚᱢ ᱠᱮᱜᱼᱟ? ᱟᱪᱪᱷᱟ, ᱪᱮᱫ ᱞᱮᱠᱟᱢ ᱦᱟᱲᱟᱢ ᱵᱩᱰᱷᱤᱜᱼᱟ, ᱚᱱᱠᱟ 80 ᱵᱚᱪᱷᱚᱨ ᱞᱮᱠᱷᱟᱱ 500 ᱠᱷᱚᱱ 700᱾ 700, ᱦᱮᱸ᱾ ᱱᱚᱜᱼᱚ ᱱᱚᱝᱠᱟ ᱡᱟᱦᱟᱸ ᱛᱤᱱᱟᱹᱜ ᱜᱮ ᱮᱢᱚᱜ ᱠᱟᱱᱟ, ᱚᱱᱟ ᱠᱚ ᱧᱟᱢᱮᱜᱼᱟ᱾ ᱟᱭᱳ ᱦᱚᱲ ᱠᱚ, ᱟᱸᱡᱚᱢ ᱛᱟᱵᱚᱱ, ᱱᱚᱜᱼᱚ ᱱᱚᱝᱠᱟ ᱠᱚ ᱮᱢᱚᱜ ᱠᱟᱱᱟ, ᱥᱚᱨᱠᱟᱨ ᱨᱮ ᱡᱳᱡᱚᱱᱟᱭ ᱫᱚᱦᱚ ᱟᱠᱟᱫᱼᱟ᱾ ᱟᱫᱚ ᱚᱠᱛᱚ ᱠᱚᱢᱟ ᱠᱷᱟᱴᱚ ᱜᱮᱭᱟ ᱛᱟᱦᱮᱸᱫ᱾ ᱦᱮᱸ, ᱦᱮᱸ᱾ ᱛᱚᱵᱮ ᱵᱟᱝᱠᱷᱟᱱ ᱟᱹᱰᱤ ᱟᱭᱢᱟ ᱟᱨᱦᱚᱸ ᱱᱚᱝᱠᱟ ᱜᱮ ᱢᱮᱱᱟᱜ ᱛᱟᱭᱟ ᱨᱟᱡᱽ ᱥᱚᱨᱠᱟᱨ᱾ ᱦᱮᱸ᱾ ᱟᱡ ᱫᱤᱥᱚᱢ ᱦᱚᱲ ᱠᱚ ᱞᱟᱹᱜᱤᱫ ᱛᱮ ᱟᱹᱰᱤ ᱜᱟᱱᱮ ᱠᱩᱨᱩᱢᱩᱴᱩ ᱜᱚᱴᱟ ᱟᱠᱟᱫ ᱱᱚᱣᱟ ᱜᱮᱭᱟ᱾ ᱱᱤᱛᱚᱜ ᱫᱚᱞᱮ ᱪᱷᱤᱸᱰᱟᱹᱣ ᱵᱟᱲᱟ ᱟᱹᱜᱩ ᱠᱮᱜᱼᱟ᱾ ᱤᱧᱟᱹᱜ ᱧᱩᱛᱩᱢ ᱟᱯᱮ ᱦᱚᱸ ᱚᱞ ᱟᱠᱟᱫ᱾ ᱟᱨ ᱰᱷᱮᱨ ᱤᱧ ᱡᱚᱢᱮᱜᱼᱟ ᱤᱧ ᱫᱚ᱾ ᱱᱚᱛᱮ ᱨᱮ ᱠᱚᱲᱟ ᱠᱚᱠᱚ ᱯᱷᱨᱮᱥ ᱨᱩᱣᱟᱹᱲᱚᱜ ᱠᱟᱱᱟ᱾ ᱟᱨ ᱱᱩᱭ ᱠᱟᱠᱟ ᱛᱟᱹᱠᱤᱱ ᱚᱱᱛᱮ ᱨᱮ ᱢᱮᱱᱟᱜ ᱟᱠᱟᱫ ᱠᱤᱱᱟ᱾ ᱟᱨ ᱟᱞᱮᱭᱤᱡ ᱠᱮᱢᱨᱟᱢᱮᱱ ᱮ ᱛᱟᱦᱮᱸ ᱠᱟᱱᱟ, ᱠᱚᱴ ᱠᱚᱴ ᱮ ᱩᱴᱷᱟᱹᱣ ᱠᱮᱜᱼᱟ, ᱫᱚ ᱯᱩᱨᱟᱹ ᱥᱚᱴ, ᱢᱟᱱᱮ ᱪᱮᱫ ᱦᱚᱸ ᱵᱟᱝᱟ᱾ ᱱᱚᱛᱮ ᱨᱮ ᱠᱟᱠᱟ ᱢᱮᱱᱟᱭᱟ, ᱡᱟᱦᱟᱱᱟᱜ ᱮ ᱞᱟᱹᱭᱟ ᱠᱷᱟᱱ᱾ ᱢᱟ ᱠᱟᱠᱟ, ᱡᱟᱦᱟᱱᱟᱜ ᱞᱟᱹᱭ ᱧᱚᱜ ᱵᱤᱱ ᱢᱟ᱾ ᱚᱱᱠᱟ ᱠᱤᱪᱷᱩ ᱫᱚ ᱪᱮᱫ ᱦᱚᱸ ᱵᱟᱹᱞᱤᱧ ᱞᱟᱹᱭᱟ, ᱟᱫᱚ ᱛᱮᱦᱮᱧ ᱜᱮ ᱫᱟᱸᱥᱟᱭ ᱮᱱᱮᱡ ᱞᱮ ᱪᱟᱞᱟᱣ ᱞᱮᱱ ᱛᱟᱦᱮᱸᱫ, ᱟᱵᱚ ᱱᱚᱣᱟ ᱵᱞᱚᱠ ᱛᱷᱨᱩ ᱠᱷᱚᱱ ᱠᱚ ᱵᱷᱮᱡᱟ ᱞᱮᱫ ᱞᱮᱭᱟ᱾ ᱦᱳᱭ᱾ ᱚᱱᱟᱜᱮ ᱠᱟᱹᱴᱤᱡ ᱛᱮᱦᱮᱧ ᱞᱮ ᱯᱨᱳᱜᱨᱟᱢ ᱧᱚᱜ ᱞᱮᱜᱼᱟ᱾ ᱯᱨᱳᱜᱨᱟᱢ ᱞᱮ ᱪᱟᱞᱟᱣ ᱞᱮᱱ ᱛᱟᱦᱮᱸᱫ᱾ ᱴᱚᱞᱟ ᱦᱚᱲ ᱠᱚᱞᱮ ᱞᱟᱹᱭ ᱵᱩᱡᱷᱟᱹᱣ ᱵᱟᱲᱟᱣᱟᱫ ᱠᱚᱣᱟ ᱚᱱᱟ ᱵᱤᱥᱚᱭ ᱛᱮ, ᱪᱮᱫ ᱵᱤᱥᱚᱭ ᱱᱟᱦᱟᱜ ᱞᱮ ᱪᱟᱞᱟᱣ ᱮᱱᱟ ᱚᱱᱟ ᱵᱤᱥᱚᱭ ᱛᱮ᱾ ᱦᱳᱭ, ᱦᱳᱭ᱾ ᱟᱨ ᱱᱚᱛᱮ ᱨᱮ ᱫᱟᱜᱚ ᱠᱟᱠᱟ ᱢᱮᱱᱟᱭᱟ᱾ ᱟᱨ ᱦᱟᱱᱛᱮ ᱧᱚᱜ ᱨᱮ ᱠᱮᱢᱨᱟᱢᱮᱱ ᱢᱮᱱᱟᱭ ᱛᱟᱞᱮᱭᱟ᱾ ᱱᱮᱜᱼᱮ ᱱᱚᱛᱮ ᱨᱮ ᱠᱮᱢᱨᱟᱢᱮᱱ ᱛᱟᱞᱮ ᱢᱮᱱᱟᱭᱟ᱾ ᱚᱠᱟ ᱞᱮᱠᱟ, ᱪᱮᱫ ᱦᱤᱥᱟᱹᱵ ᱚᱱᱠᱟᱢ ᱩᱴᱷᱟᱹᱣ ᱠᱮᱫ ᱛᱟᱵᱚᱱᱟ, ᱢᱟᱥᱮ ᱠᱟᱹᱴᱤᱡ ᱞᱟᱹᱭ ᱢᱮ᱾ ᱠᱷᱟᱹᱞᱤ ᱮᱠᱥᱚᱱ ᱛᱮᱫ ᱜᱮ ᱱᱚᱝᱠᱟ ᱠᱟᱱᱟᱭ, ᱱᱚᱝᱠᱟ ᱠᱟᱱᱟᱭ᱾ ᱡᱚᱛᱚᱭ ᱠᱮᱢᱨᱟ ᱟᱠᱟᱫᱼᱟ, 2 ᱥᱮᱠᱮᱱᱰ, 3 ᱥᱮᱠᱮᱱᱰ ᱚᱱᱠᱟᱭ ᱠᱮᱢᱨᱟ ᱟᱠᱟᱫᱼᱟ᱾ ᱟᱨ ᱚᱱᱟ ᱨᱮᱫᱚ ᱪᱮᱫ ᱛᱮᱫ ᱮᱢ ᱵᱩᱡᱷᱟᱹᱣ ᱠᱮᱜᱼᱟ? ᱟᱨ ᱡᱟᱦᱟᱸ ᱠᱚ ᱡᱩᱫᱤ ᱚᱱᱠᱟ ᱥᱚᱨᱴ ᱥᱚᱨᱴ ᱨᱮ ᱩᱴᱷᱟᱹᱣ ᱫᱚᱨᱠᱟᱨ ᱠᱷᱟᱱ ᱫᱚ ᱞᱟᱹᱭ ᱛᱟᱵᱚᱱ ᱯᱮ᱾ ᱠᱮᱢᱨᱟᱢᱮᱱ ᱠᱚᱱᱴᱟᱠᱴ ᱱᱚᱢᱵᱚᱨ ᱤᱧᱤᱧ ᱮᱢᱟ ᱯᱮᱭᱟ᱾ ᱟᱨ ᱱᱤᱝᱠᱟᱹ ᱫᱷᱟᱨᱟ ᱜᱮ ᱛᱮᱦᱮᱧ ᱢᱟ ᱱᱚᱜᱼᱚ ᱱᱚᱝᱠᱟ ᱞᱮ ᱢᱚᱡᱽ ᱢᱚᱥᱛᱤ ᱵᱟᱲᱟ ᱠᱮᱜᱼᱟ, ᱥᱮ ᱯᱨᱳᱜᱨᱟᱢ ᱛᱟᱦᱮᱸ ᱠᱟᱱ ᱛᱟᱞᱮᱭᱟ᱾ ᱛᱚᱵᱮ ᱱᱤᱱᱟᱹᱝ ᱞᱟᱹᱭ ᱠᱟᱛᱮ ᱜᱮ ᱛᱮᱦᱮᱧᱟᱜ ᱯᱨᱳᱜᱨᱟᱢ ᱢᱩᱪᱟᱹᱫ ᱥᱟᱶ ᱥᱟᱶ ᱛᱮᱜᱮ ᱛᱮᱦᱮᱧᱟᱜ ᱵᱞᱚᱜ ᱵᱷᱤᱰᱤᱭᱳ ᱦᱚᱸ ᱢᱩᱪᱟᱹᱫ ᱦᱩᱭᱩᱜ ᱠᱟᱱᱟ᱾